ᱠᱟᱹᱦᱱᱤ ᱨᱮᱱᱟᱜ ᱧᱩᱛᱩᱢ ᱜᱟᱹᱲᱤ ᱢᱚᱞᱚᱝ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱨᱟᱢᱩ ᱥᱟᱡᱽᱵᱟᱡᱽ ᱠᱟᱛᱮ ᱥᱟᱭᱠᱮᱞ ᱛᱮ ᱦᱤᱡᱩᱜ ᱠᱟᱱ ᱧᱮᱞ ᱠᱟᱛᱮ ᱵᱤᱨᱩᱭ ᱠᱩᱞᱤ ᱠᱮᱫᱮᱭᱟ, "ᱨᱟᱢᱩ, ᱚᱠᱟᱛᱮᱭᱟ ᱨᱚᱢᱡᱷᱚᱢ?" ᱥᱟᱭᱠᱮᱞ ᱪᱮᱛᱟᱱ ᱠᱷᱚᱱ ᱜᱮ ᱨᱟᱢᱩᱭ ᱞᱟᱹᱭ ᱠᱮᱫᱟ, "ᱮᱭᱟ, ᱯᱷᱩᱞᱠᱩᱥᱩᱢᱟᱹᱧ ᱪᱟᱞᱟᱜ ᱠᱟᱱᱟ᱾" "ᱦᱟᱯᱮ ᱦᱟᱯᱮ, ᱤᱧ ᱦᱚᱧ ᱪᱟᱞᱟᱜᱼᱟ᱾ ᱢᱤᱫ ᱜᱷᱟᱹᱲᱤᱡ ᱛᱟᱺᱜᱤᱧ ᱢᱮ, ᱱᱤᱛ ᱜᱮ ᱥᱟᱹᱛ ᱠᱟᱛᱮᱧ ᱦᱤᱡᱩᱜ ᱠᱟᱱᱟ᱾" "ᱫᱩ ᱛᱚᱵᱮ ᱞᱚᱜᱚᱱ ᱛᱮ ᱥᱟᱹᱛ ᱠᱟᱛᱮᱫ ᱦᱮᱡ ᱜᱚᱫᱚᱜ ᱢᱮ, ᱱᱟᱥᱮ ᱦᱚᱸ ᱟᱞᱚᱢ ᱵᱤᱞᱚᱢᱟ, ᱦᱳᱭ ᱥᱮ?" "ᱦᱮᱸ ᱭᱟ, ᱤᱧ ᱛᱚ ᱟᱨ ᱠᱩᱲᱤ ᱦᱚᱯᱚᱱ ᱫᱚᱧ ᱵᱟᱝ ᱠᱟᱱᱟ ᱡᱮ ᱨᱚᱜ ᱱᱟᱹᱠᱤᱡ ᱛᱤᱧ ᱵᱤᱞᱚᱢᱚᱜᱼᱟ᱾ ᱤᱧ ᱫᱚ ᱠᱷᱟᱹᱞᱤ ᱥᱮᱱᱚᱜ ᱟᱹᱧ ᱟᱨ ᱡᱟᱢᱟ ᱯᱮᱱᱴ ᱦᱩᱲᱟᱹᱲ ᱠᱟᱛᱮᱧ ᱩᱰᱩᱠ ᱦᱤᱡᱩᱜᱼᱟ᱾" ᱞᱟᱹᱭ ᱠᱟᱛᱮ ᱵᱤᱨᱩ ᱚᱲᱟᱜ ᱥᱮᱫ ᱮ ᱪᱟᱞᱟᱣ ᱮᱱᱟ᱾ ᱵᱤᱨᱩ ᱟᱨ ᱨᱟᱢᱩ ᱢᱤᱫ ᱟᱛᱳ ᱨᱮᱱ ᱜᱮ ᱚᱨᱟᱥᱚᱨᱟ ᱜᱟᱛᱮ ᱠᱚᱲᱟ᱾ ᱦᱟᱱᱮ ᱠᱩᱞᱦᱤ ᱫᱷᱩᱲᱤ ᱩᱢᱮᱨ ᱠᱷᱚᱱᱟᱜ ᱜᱮ ᱟᱹᱠᱤᱱ ᱫᱚ ᱜᱟᱛᱮ᱾ ᱢᱤᱫ ᱛᱮᱜᱮ ᱥᱠᱩᱞ ᱟᱨ ᱠᱷᱮᱞ ᱡᱚᱝ ᱠᱚᱦᱚᱸ᱾ ᱵᱟᱱᱟ ᱦᱚᱲ ᱜᱮ ᱢᱤᱫ ᱛᱮ ᱢᱟᱫᱽᱫᱷᱚᱢᱤᱠ ᱦᱚᱸᱠᱤᱱ ᱮᱢ ᱞᱮᱫᱟ᱾ ᱨᱟᱢᱩ ᱫᱚᱭ ᱯᱟᱥ ᱠᱮᱫ ᱨᱮᱦᱚᱸ ᱵᱤᱨᱩ ᱫᱚᱭ ᱵᱟᱭ ᱯᱟᱥ ᱫᱟᱲᱮᱭᱟᱫᱟ᱾ ᱚᱱᱟᱛᱮ ᱫᱚᱦᱲᱟ ᱵᱤᱱᱤᱰ ᱮᱢ ᱞᱟᱹᱜᱤᱫ ᱮ ᱛᱮᱭᱟᱨᱚᱜ ᱠᱟᱱᱟ᱾ ᱟᱨ ᱨᱟᱢᱩ ᱫᱚ ᱱᱟᱣᱟ ᱠᱞᱟᱥ ᱨᱮᱭ ᱯᱟᱲᱦᱟᱜ ᱠᱟᱱᱟ᱾ ᱢᱤᱫ ᱜᱷᱟᱹᱲᱤᱡ ᱛᱟᱭᱚᱢ ᱵᱤᱨᱩ ᱥᱟᱹᱛ ᱠᱟᱛᱮᱭ ᱦᱮᱡ ᱮᱱᱟ᱾ ᱞᱟᱹᱭ ᱠᱮᱫᱟᱭ, "ᱪᱚᱞᱚ ᱞᱟᱝ ᱟᱫᱚ᱾" ᱨᱟᱢᱩ ᱟᱨ ᱵᱤᱨᱩ ᱠᱮᱱᱮᱞ ᱯᱟᱲ ᱯᱟᱲ ᱛᱮᱠᱤᱱ ᱥᱟᱭᱠᱮᱞ ᱟᱠᱟᱫᱟ᱾ ᱵᱤᱨᱩᱭ ᱞᱟᱹᱭ ᱠᱮᱫᱟ, "ᱦᱮᱸᱭᱟ ᱨᱟᱢᱩ, ᱟᱢ ᱫᱚ ᱪᱮᱫ ᱠᱤᱨᱤᱧ ᱯᱷᱩᱞᱠᱩᱥᱩᱢᱮᱢ ᱪᱟᱞᱟᱜ ᱠᱟᱱᱟ?" "ᱮᱭᱟ, ᱯᱮᱲᱟ ᱠᱚ ᱦᱤᱡᱩᱜ ᱞᱟᱹᱜᱤᱫ, ᱚᱱᱟᱛᱮ ᱥᱤᱢ ᱠᱤᱨᱤᱧ ᱞᱟᱹᱜᱤᱫ ᱜᱤᱧ ᱥᱮᱱᱚᱜ ᱠᱟᱱᱟ", ᱨᱟᱢᱩᱭ ᱞᱟᱹᱭ ᱠᱮᱫᱟ᱾ ᱵᱤᱨᱩ ᱞᱟᱸᱫᱟ ᱞᱟᱸᱫᱟᱭ ᱛᱮ ᱞᱟᱹᱭ ᱠᱮᱫᱟᱭ, "ᱱᱟᱣᱟ ᱯᱮᱲᱟ ᱥᱮ ᱪᱮᱫ ᱭᱟ?" "ᱵᱟᱝ ᱭᱟ, ᱱᱟᱣᱟ ᱯᱮᱲᱟ ᱫᱚ ᱵᱟᱝᱟ, ᱢᱟᱨᱮ ᱯᱮᱲᱟ ᱜᱮ᱾ ᱢᱟᱱᱮ, ᱢᱟᱢᱟ ᱛᱚᱨᱚᱯ ᱨᱮᱱ ᱫᱤᱫᱤ ᱛᱮᱭᱟᱝ ᱛᱟᱠᱚ ᱠᱳᱞᱠᱟᱛᱟ ᱨᱮᱠᱚ ᱛᱟᱦᱮᱱᱟ᱾ ᱟᱭᱢᱟ ᱫᱤᱱ ᱛᱟᱭᱚᱢ ᱟᱞᱮ ᱴᱷᱮᱱ ᱦᱤᱨᱤ ᱠᱚ ᱦᱤᱡᱩᱜ ᱠᱟᱱᱟ᱾ ᱟᱫᱚ ᱩᱱᱠᱩ ᱵᱚᱭᱞᱟᱨ ᱥᱤᱢ ᱡᱤᱞ ᱵᱟᱝ ᱠᱚ ᱡᱚᱢᱟ, ᱚᱱᱟᱛᱮ ᱫᱮᱥᱤ ᱥᱤᱢ ᱠᱤᱨᱤᱧ ᱞᱟᱹᱜᱤᱫ ᱪᱟᱞᱟᱣ ᱦᱩᱭᱩᱜ ᱠᱟᱱᱟ᱾" "ᱪᱮᱫᱟᱜ, ᱚᱲᱟᱜ ᱨᱮᱫᱚ ᱥᱤᱢ ᱵᱟᱹᱱᱩᱜ ᱠᱚᱣᱟ?" "ᱵᱟᱝ ᱭᱟ, ᱵᱟᱹᱱᱩᱜ ᱟᱠᱟᱫ ᱠᱚᱣᱟ᱾ ᱮᱸᱜᱟᱛᱮ ᱴᱩᱱᱠᱤ ᱟᱡᱟᱨ ᱛᱮ ᱢᱤᱫ ᱠᱩᱲᱤᱭᱟᱹ ᱥᱤᱢ ᱜᱮᱠᱚ ᱜᱚᱡ ᱪᱟᱵᱟᱭᱮᱱᱟ᱾ ᱪᱮᱫ ᱤᱧ ᱞᱟᱹᱭᱟ ᱵᱷᱟᱹᱭ, ᱥᱟᱹᱠᱲᱤ ᱦᱟᱞᱟᱝ ᱞᱟᱹᱜᱤᱫ ᱢᱤᱫᱴᱟᱝ ᱦᱚᱸ ᱥᱤᱢ ᱵᱟᱹᱱᱩᱜ ᱟᱠᱟᱫ ᱠᱚᱣᱟ᱾ ᱚᱱᱟᱛᱮ ᱦᱟᱴ ᱠᱷᱚᱱ ᱜᱮ ᱟᱹᱜᱩ ᱦᱩᱭᱩᱜ ᱞᱟᱹᱜᱤᱫ", ᱨᱟᱢᱩᱭ ᱞᱟᱹᱭ ᱠᱮᱫᱟ᱾ ᱢᱤᱫ ᱜᱷᱟᱹᱲᱤᱡ ᱛᱟᱭᱚᱢ ᱟᱡ ᱦᱚᱸ ᱵᱤᱨᱩᱭ ᱠᱩᱞᱤ ᱠᱮᱫᱮᱭᱟ, "ᱦᱮᱸᱭᱟ, ᱟᱢ ᱫᱚ ᱪᱮᱫ ᱠᱤᱨᱤᱧᱮᱢ ᱥᱮᱱᱚᱜ ᱠᱟᱱᱟ?" ᱵᱤᱨᱩᱭ ᱞᱟᱹᱭ ᱠᱮᱫᱟ, "ᱮᱭᱟ, ᱢᱚᱱᱮ ᱡᱤᱣᱤ ᱠᱚ ᱚᱠᱟ ᱞᱮᱠᱟ ᱪᱚᱝ ᱵᱟᱝ ᱴᱷᱤᱠ ᱜᱤᱧ ᱵᱩᱡᱷᱟᱹᱣᱮᱫ ᱛᱟᱦᱮᱸᱫ᱾ ᱟᱨ ᱟᱹᱰᱤ ᱫᱤᱱ ᱵᱟᱡᱟᱨ ᱫᱟᱬᱟᱱ ᱦᱚᱸ ᱥᱮᱱ ᱵᱟᱝ ᱦᱩᱭ ᱟᱠᱟᱱᱟ, ᱚᱱᱟᱛᱮ ᱤᱧ ᱫᱚ ᱠᱤᱨᱤᱧ ᱯᱷᱤᱨᱤᱧ ᱫᱚ ᱵᱟᱝ, ᱵᱟᱡᱟᱨ ᱴᱚᱦᱞᱟᱜ ᱜᱤᱧ ᱥᱮᱱᱚᱜ ᱠᱟᱱᱟ᱾" "ᱦᱮᱸ, ᱵᱟᱡᱟᱨ ᱴᱚᱦᱞᱟ ᱦᱚᱸ ᱞᱟᱹᱠᱛᱤ ᱠᱟᱱ ᱜᱮᱭᱟ, ᱵᱟᱝᱠᱷᱟᱱ ᱢᱚᱱᱮ ᱡᱤᱣᱤ ᱛᱷᱤᱨᱞᱟᱹᱜᱼᱟ ᱪᱤᱠᱟᱹᱛᱮ?" ᱨᱟᱢᱩᱭ ᱞᱟᱹᱭ ᱠᱮᱫᱟ᱾ ᱱᱚᱝᱠᱟ ᱛᱷᱩᱛᱤ ᱜᱟᱞᱢᱟᱨᱟᱣ ᱛᱮᱜᱮ ᱯᱷᱩᱞᱠᱩᱥᱢᱟᱹ ᱠᱤᱱ ᱛᱤᱭᱟᱹᱜ ᱠᱮᱫᱟ᱾ ᱫᱤᱱᱟᱹᱢ ᱥᱮᱛᱟᱜ ᱥᱮᱫ ᱯᱷᱩᱞᱠᱩᱥᱢᱟᱹ ᱪᱚᱠ ᱨᱮ ᱟᱱᱟᱡᱽ ᱯᱟᱹᱛᱤ ᱠᱤᱨᱤᱧ ᱟᱹᱠᱷᱨᱤᱧ ᱦᱩᱭᱩᱜᱼᱟ᱾ ᱦᱟᱯᱛᱟ ᱨᱮ ᱢᱤᱫ ᱫᱤᱱ ᱦᱟᱴ ᱦᱩᱭᱩᱜᱼᱟ᱾ ᱦᱟᱴ ᱦᱤᱞᱳᱜ ᱫᱚ ᱥᱤᱢ, ᱜᱮᱰᱮ ᱥᱟᱶᱛᱮ ᱮᱴᱟᱜ ᱮᱴᱟᱜ ᱡᱤᱱᱤᱥ ᱯᱟᱹᱛᱤ ᱦᱚᱸᱠᱚ ᱦᱟᱴᱟ᱾ ᱮᱢᱱᱤ ᱫᱤᱱ ᱠᱚᱨᱮ ᱦᱚᱸ ᱫᱤᱱᱟᱹᱢ ᱜᱮ ᱫᱚᱢᱮ ᱦᱚᱲ ᱠᱚ ᱡᱟᱣᱨᱟᱜᱼᱟ ᱥᱮᱛᱟᱜ ᱥᱮᱫ᱾ ᱛᱮᱦᱮᱧ ᱢᱟ ᱦᱟᱴ ᱠᱟᱱ, ᱚᱱᱟᱛᱮ ᱟᱨᱦᱚᱸ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ᱾ ᱥᱮᱴᱮᱨ ᱛᱚᱨᱟ ᱜᱮ ᱨᱟᱢᱩ ᱟᱨ ᱵᱤᱨᱩ ᱥᱤᱢ ᱠᱚ ᱦᱟᱴ ᱟᱠᱟᱫ ᱠᱚ ᱥᱮᱫ ᱠᱤᱱ ᱥᱮᱱ ᱮᱱᱟ, ᱪᱮᱫᱟᱜ ᱥᱮ ᱵᱤᱞᱚᱢ ᱞᱮᱱᱠᱷᱟᱱ ᱯᱟᱹᱭᱠᱟᱹᱨ ᱠᱚ ᱦᱟᱛᱟᱣ ᱜᱚᱫ ᱠᱚᱣᱟ᱾ ᱩᱱᱫᱚ ᱟᱹᱰᱤ ᱵᱟᱹᱲᱛᱤ ᱜᱚᱱᱚᱝ ᱛᱮ ᱦᱟᱛᱟᱣ ᱦᱩᱭᱩᱜ ᱟᱱᱟ᱾ ᱥᱤᱢ ᱦᱟᱛᱟᱣ ᱫᱚ ᱦᱩᱭ ᱮᱱᱟ, ᱥᱟᱶᱛᱮ ᱢᱤᱫ ᱵᱟᱨ ᱟᱱᱟᱡᱽ ᱯᱟᱹᱛᱤ ᱦᱟᱛᱟᱣ ᱠᱟᱛᱮ ᱨᱟᱢᱩᱭ ᱞᱟᱹᱭ ᱠᱮᱫᱟ, "ᱮᱭᱟ, ᱪᱚᱞᱚ ᱟᱫᱚ ᱫᱚᱠᱟᱱ ᱥᱮᱫ ᱪᱟ ᱞᱟᱝ ᱧᱩ ᱞᱮᱜᱮ᱾" "ᱦᱮᱸ ᱦᱮᱸ, ᱪᱚᱞᱚ, ᱤᱧ ᱦᱚᱸ ᱢᱚᱱᱮ ᱢᱚᱱᱮᱛᱮ ᱚᱱᱟᱜᱤᱧ ᱞᱟᱹᱭᱮᱫ ᱛᱟᱦᱮᱸᱫ," ᱵᱤᱨᱩᱭ ᱞᱟᱹᱭ ᱠᱮᱫᱟ᱾ ᱟᱫᱚ ᱪᱟ ᱫᱚᱠᱟᱱ ᱠᱤᱱ ᱵᱚᱞᱚᱭᱮᱱᱟ᱾ ᱪᱟ ᱧᱩ ᱦᱩᱭᱮᱱ ᱠᱷᱟᱱ ᱫᱚᱠᱟᱱᱫᱟᱨ ᱠᱟᱹᱣᱰᱤ ᱮᱢ ᱠᱟᱛᱮ ᱫᱚᱠᱟᱱ ᱠᱷᱚᱱ ᱩᱰᱩᱠ ᱥᱟᱶᱛᱮ ᱵᱤᱨᱩᱭ ᱞᱟᱹᱭ ᱠᱮᱫᱟᱭ, "ᱪᱚᱞᱚ, ᱱᱚᱣᱟ ᱥᱟᱜ ᱦᱟᱱᱟ ᱥᱟᱜ ᱞᱟᱝ ᱴᱚᱦᱞᱟᱣ ᱞᱮᱱᱜᱮ᱾" "ᱦᱮᱸ ᱛᱚᱵᱮ ᱪᱚᱞᱚ ᱞᱟᱝ," ᱨᱟᱢᱩ ᱦᱚᱸᱭ ᱨᱮᱵᱮᱱ ᱮᱱᱟ᱾ ᱟᱫᱚ ᱱᱚᱣᱟ ᱫᱷᱟᱨᱮ ᱠᱷᱚᱱ ᱦᱟᱱᱟ ᱫᱷᱟᱨᱮ ᱱᱚᱝᱠᱟ ᱛᱤᱱ ᱯᱟᱞᱚᱴ ᱪᱚᱠᱤᱱ ᱟᱹᱪᱩᱨ ᱮᱱᱟ, ᱚᱱᱟ ᱨᱮᱱᱟᱜ ᱦᱤᱥᱟᱹᱵ ᱵᱟᱹᱱᱩᱜ᱾ ᱟᱫᱚ ᱢᱤᱫ ᱴᱷᱮᱱ ᱛᱤᱸᱜᱩ ᱠᱟᱛᱮ ᱵᱤᱨᱩᱭ ᱞᱟᱹᱭ ᱠᱮᱫᱟ, "ᱦᱮᱸ ᱨᱟᱢᱩ, ᱛᱮᱦᱮᱧ ᱱᱚᱣᱟ ᱦᱟᱴ ᱥᱮ ᱵᱟᱡᱟᱨ ᱟᱹᱰᱤ ᱵᱷᱟᱸᱭ ᱵᱷᱟᱸᱭ ᱜᱮ ᱵᱩᱡᱷᱟᱹᱜ ᱠᱟᱱ ᱫᱚ᱾" ᱱᱚᱣᱟ ᱠᱟᱛᱷᱟ ᱟᱸᱡᱚᱢ ᱠᱟᱛᱮ ᱟᱹᱰᱤ ᱦᱟᱦᱟᱲᱟᱜ ᱜᱚᱫ ᱮᱱᱟᱭ ᱨᱟᱢᱩ᱾ ᱞᱟᱹᱭ ᱠᱮᱫᱟᱭ, "ᱱᱩᱠᱩᱭᱟ ᱩᱱᱟᱹᱜ ᱦᱚᱲ ᱠᱚ ᱡᱟᱣᱨᱟ ᱟᱠᱟᱱ, ᱟᱨ ᱟᱢᱮᱢ ᱞᱟᱹᱭᱮᱫᱟ ᱵᱷᱟᱸᱭ ᱵᱷᱟᱸᱭ? ᱪᱮᱫᱟᱜ ᱱᱚᱝᱠᱟᱱ ᱠᱟᱛᱷᱟᱢ ᱞᱟᱹᱭᱮᱫᱟ? ᱦᱮᱸᱭᱟ?" "ᱮᱭᱟ, ᱦᱚᱲ ᱢᱟᱠᱚ ᱡᱟᱣᱨᱟ ᱟᱠᱟᱱ, ᱢᱮᱱᱠᱷᱟᱱ ᱟᱥᱚᱞ ᱦᱚᱲ ᱫᱚ ᱩᱠᱩᱨ ᱠᱚ?" ᱨᱟᱢᱩ ᱦᱮᱸ ᱦᱩᱞᱩᱜ ᱠᱟᱛᱮ ᱵᱤᱨᱩᱣᱟᱜ ᱢᱩᱠᱷᱟᱹᱱ ᱥᱮᱫ ᱠᱚᱭᱚᱜ ᱠᱟᱛᱮᱭ ᱛᱷᱤᱨ ᱟᱠᱟᱱᱟ᱾ ᱢᱤᱫ ᱜᱷᱟᱹᱲᱤᱡ ᱛᱟᱭᱚᱢ ᱵᱤᱨᱩᱭ ᱠᱩᱞᱤ ᱠᱮᱫᱮᱭᱟ, "ᱢᱟᱱᱮ, ᱵᱟᱹᱧ ᱵᱩᱡᱷᱟᱹᱣ ᱞᱮᱫᱟ᱾" ᱮᱭᱟ, ᱯᱩᱥᱴᱟᱹᱣ ᱥᱟᱺᱦᱤᱡ ᱞᱟᱹᱭ ᱢᱮᱥᱮ᱾ ᱮᱭᱟ, ᱡᱟᱦᱟᱸᱭ ᱠᱚ ᱧᱮᱞ ᱞᱟᱹᱜᱤᱫ ᱩᱱᱟᱹᱜ ᱥᱟᱡᱽᱵᱟᱡᱽ ᱠᱟᱛᱮ ᱱᱚᱰᱮᱧ ᱦᱮᱡ ᱮᱱᱟ, ᱩᱱᱠᱩ ᱯᱮᱲᱟ ᱢᱟᱹᱭ ᱛᱟᱠᱚ ᱫᱚ ᱩᱠᱩᱨ ᱠᱚ? ᱚ, ᱩᱱᱠᱩᱣᱟᱜ ᱠᱟᱛᱷᱟᱢ ᱞᱟᱹᱭ ᱮᱫᱟ? ᱱᱚᱣᱟ ᱢᱮᱱ ᱠᱟᱛᱮ ᱨᱟᱢᱩᱭ ᱞᱟᱸᱫᱟ ᱠᱮᱫᱟ᱾ ᱚᱱᱟ ᱛᱟᱭᱚᱢ ᱞᱟᱸᱫᱟ ᱞᱟᱸᱫᱟ ᱛᱮᱜᱮ ᱨᱟᱢᱩᱭ ᱞᱟᱹᱭ ᱠᱮᱫᱟᱭ, ᱫᱤᱥᱚᱢ ᱨᱮᱱ ᱟᱭᱳᱼᱵᱟᱵᱟ ᱯᱮᱲᱟ ᱢᱟᱹᱭ ᱛᱟᱠᱚ ᱟᱹᱰᱤ ᱠᱚᱲᱠᱷᱟ ᱨᱮᱠᱚ ᱫᱚᱦᱚᱭᱮᱫ ᱠᱚᱣᱟ, ᱦᱟᱴ ᱯᱟᱛᱟ ᱵᱟᱝ ᱠᱚ ᱥᱮᱱ ᱦᱚᱪᱚ ᱟᱠᱚ ᱠᱟᱱᱟ᱾ ᱚ, ᱚᱱᱟ ᱛᱮᱭᱟ ᱫᱟᱬᱟ ᱫᱟᱬᱟ ᱛᱮ ᱡᱩᱛᱟᱹ ᱜᱮ ᱠᱷᱤᱭᱩᱣᱮᱱᱟ᱾ ᱢᱮᱱᱠᱷᱟᱱ ᱢᱤᱫᱴᱟᱝ ᱦᱚᱸ, ᱫᱷᱟᱹᱴ, ᱮᱸᱜᱟᱛᱮ, ᱚᱱᱠᱟᱧ ᱵᱟᱲᱟᱭ ᱠᱷᱟᱱ ᱵᱟᱹᱧ ᱦᱮᱡ ᱠᱚᱜᱼᱟ᱾ ᱪᱚᱞᱚ ᱟᱫᱚ ᱚᱲᱟᱜ ᱞᱟᱝ ᱨᱩᱣᱟᱹᱲᱟ᱾ ᱟᱹᱰᱤ ᱠᱷᱟᱢ ᱠᱷᱩᱢᱩᱡ ᱠᱟᱛᱮ ᱵᱤᱨᱩᱭ ᱞᱟᱹᱭ ᱠᱮᱫᱟ᱾ ᱦᱮᱸ ᱛᱚᱵᱮ ᱪᱚᱞᱚ ᱞᱟᱝ, ᱨᱟᱢᱩ ᱦᱚᱸᱭ ᱥᱟᱭ ᱠᱮᱫᱟ᱾ ᱵᱤᱨᱩ ᱟᱨ ᱨᱟᱢᱩ ᱚᱲᱟᱜ ᱠᱤᱱ ᱨᱩᱣᱟᱹᱲ ᱠᱟᱱᱟ᱾ ᱡᱷᱤᱠᱩ ᱜᱟᱰᱟ ᱴᱷᱮᱱ ᱠᱤᱱ ᱟᱬᱜᱚᱭᱮᱱᱟ᱾ ᱜᱟᱰᱟ ᱫᱟᱲᱟᱝ ᱥᱟᱭᱠᱮᱞ ᱴᱷᱮᱞᱟᱣ ᱨᱟᱠᱟᱵ ᱚᱠᱛᱚ ᱢᱤᱫ ᱛᱟᱭᱚᱢ ᱥᱮᱫ ᱮ ᱠᱚᱭᱚᱜ ᱨᱩᱣᱟᱹᱲ ᱠᱮᱫᱟ᱾ ᱯᱷᱩᱞᱠᱩᱥᱩᱢᱟ ᱠᱩᱞᱦᱤ ᱢᱩᱪᱟᱹᱫ ᱨᱮ ᱧᱮᱞ ᱧᱟᱢ ᱠᱤᱱᱟ ᱵᱟᱨᱭᱟ ᱢᱟᱹᱭ ᱛᱟᱹᱠᱤᱱ᱾ ᱱᱚᱛᱮ ᱜᱮᱠᱤᱱ ᱦᱤᱡᱩᱜ ᱠᱟᱱᱟ ᱛᱟᱲᱟᱢ ᱛᱮ᱾ ᱢᱤᱫ ᱦᱚᱲ ᱫᱚ ᱜᱳᱞᱟᱯᱤ ᱨᱚᱝ ᱨᱮᱭᱟᱜ ᱪᱩᱲᱤᱫᱟᱨ ᱮ ᱦᱚᱨᱚᱜ ᱟᱠᱟᱫᱟ ᱟᱨ ᱚᱱᱟ ᱨᱚᱝ ᱨᱮᱭᱟᱜ ᱜᱮ ᱳᱲᱱᱟ ᱛᱮᱫ ᱫᱚ, ᱟᱨ ᱥᱟᱶᱛᱮ ᱵᱚᱦᱚᱜ ᱮ ᱴᱩᱴᱨᱤ ᱟᱠᱟᱱᱟ᱾ ᱟᱨ ᱢᱤᱫ ᱦᱚᱲ ᱦᱟᱹᱨᱭᱟᱹᱲ ᱨᱚᱝ ᱨᱮᱭᱟᱜ ᱪᱩᱲᱤᱫᱟᱨ ᱮ ᱦᱚᱨᱚᱜ ᱟᱠᱟᱫᱟ, ᱳᱲᱱᱟ ᱫᱚ ᱦᱚᱴᱚᱜ ᱨᱮᱭ ᱵᱷᱟᱝᱞᱮ ᱟᱠᱟᱫᱟ᱾ ᱠᱨᱤᱠᱮᱴᱟᱨ ᱠᱚ ᱠᱷᱮᱞ ᱚᱠᱛᱮ ᱡᱟᱦᱟᱸ ᱞᱮᱠᱟᱱ ᱴᱩᱯᱤ ᱠᱚ ᱦᱚᱨᱚᱜᱟ, ᱚᱱᱠᱟᱱ ᱴᱩᱯᱤ ᱛᱮᱭ ᱴᱩᱯᱤ ᱟᱠᱟᱱᱟ᱾ ᱩᱱᱠᱤᱱ ᱧᱮᱞ ᱠᱟᱛᱮ ᱵᱤᱨᱩᱭ ᱞᱟᱹᱭ ᱜᱚᱫ ᱠᱮᱫᱟ, "ᱮᱭᱟ ᱨᱟᱢᱩ, ᱟᱞᱟᱝᱟᱜ ᱢᱚᱞᱚᱝ ᱫᱚ ᱡᱟᱹᱱᱤᱡ ᱵᱟᱝ ᱯᱮᱲᱛᱟᱣᱟ᱾ ᱢᱟ, ᱛᱟᱭᱚᱢ ᱥᱮᱫ ᱠᱚᱭᱚᱜ ᱢᱮ, ᱦᱟᱱᱠᱤᱱ ᱧᱮᱞ ᱠᱤᱱ ᱢᱮ, ᱟᱞᱟᱝ ᱞᱟᱹᱜᱤᱫ ᱜᱮᱠᱤᱱ ᱦᱤᱡᱩᱜ ᱠᱟᱱᱟ᱾" ᱨᱟᱢᱩ ᱠᱚᱭᱚᱜ ᱠᱮᱫᱟᱭ ᱛᱟᱭᱚᱢ ᱥᱮᱫ, ᱧᱮᱞ ᱠᱤᱱᱟᱭ ᱵᱟᱨᱭᱟ ᱯᱮᱲᱟ ᱢᱟᱹᱭ ᱛᱟᱹᱠᱤᱱ ᱛᱟᱲᱟᱢ ᱛᱮ ᱱᱚᱛᱮ ᱜᱮᱠᱤᱱ ᱦᱤᱡᱩᱜ ᱠᱟᱱᱟ᱾ ᱵᱤᱨᱩ ᱞᱟᱸᱫᱟ ᱞᱟᱸᱫᱟ ᱛᱮᱭ ᱞᱟᱹᱭ ᱠᱮᱫᱟ, "ᱦᱮᱸᱭᱟ ᱨᱟᱢᱩ, ᱟᱢ ᱫᱚ ᱚᱠᱚᱭᱴᱟᱜ, ᱜᱳᱞᱟᱯᱤ ᱥᱮ ᱦᱟᱹᱨᱭᱟᱹᱲᱤᱡ?" ᱨᱟᱢᱩ ᱟᱨᱦᱚᱸ ᱢᱤᱫ ᱫᱷᱟᱣ ᱠᱚᱭᱚᱜ ᱠᱮᱫᱟᱭ ᱛᱟᱭᱚᱢ ᱥᱮᱫ᱾ ᱱᱩᱱ ᱥᱟᱺᱜᱤᱧ ᱠᱷᱚᱱ ᱩᱱᱠᱤᱱᱟᱜ ᱢᱚᱦᱰᱟ ᱫᱚ ᱵᱟᱝ ᱧᱮᱞ ᱧᱟᱢᱚᱜ ᱠᱟᱱᱟ, ᱪᱮᱫᱟᱜ ᱥᱮ ᱢᱤᱫ ᱦᱚᱲ ᱫᱚ ᱳᱲᱱᱟ ᱛᱮᱭ ᱴᱩᱴᱨᱤ ᱟᱠᱟᱱᱟ ᱟᱨ ᱢᱤᱫ ᱦᱚᱲ ᱫᱚ ᱴᱩᱯᱤ ᱦᱚᱨᱚᱜ ᱟᱠᱟᱫᱟ᱾ ᱚᱱᱟ ᱛᱮᱜᱮ ᱵᱮᱥ ᱴᱷᱤᱠ ᱧᱮᱞ ᱦᱚᱸ ᱵᱟᱝᱠᱤᱱ ᱧᱮᱞ ᱴᱷᱤᱠᱟᱹᱜ ᱠᱟᱱᱟ᱾ ᱚᱱᱟ ᱠᱷᱟᱹᱛᱤᱨ ᱨᱟᱢᱩᱭ ᱞᱟᱹᱭ ᱠᱮᱫᱟ, "ᱮᱭᱟ, "ᱵᱟᱝ ᱧᱮᱞ ᱠᱟᱛᱮ ᱪᱤᱠᱟᱹᱛᱤᱧ ᱞᱟᱹᱭᱟ? ᱦᱟᱯᱮ ᱠᱤᱱ ᱦᱮᱡ ᱦᱚᱪᱚᱣᱟᱱ, ᱚᱱᱟ ᱛᱟᱭᱚᱢ᱾" "ᱮᱭᱟ, ᱡᱟᱦᱟᱸᱭᱴᱟᱜ ᱜᱮ ᱞᱟᱹᱭ ᱜᱚᱫ ᱢᱮᱥᱮ, ᱚᱱᱟ ᱛᱟᱭᱚᱢ ᱵᱷᱟᱜᱮ ᱥᱮ ᱵᱟᱹᱲᱤᱡ ᱚᱱᱟ ᱫᱚ ᱟᱢᱟᱜ ᱢᱚᱞᱚᱝ᱾" ᱨᱟᱢᱩ ᱛᱷᱤᱨ ᱛᱷᱟᱨ, ᱪᱮᱫ ᱦᱚᱸ ᱵᱟᱭ ᱞᱟᱹᱭ ᱞᱮᱫᱟ᱾ ᱨᱟᱢᱩ ᱛᱷᱤᱨ ᱟᱠᱟᱱ ᱜᱮ ᱧᱮᱞ ᱠᱟᱛᱮ ᱵᱤᱨᱩᱭ ᱞᱟᱹᱭ ᱠᱮᱫᱟ, "ᱟᱪᱪᱷᱟ, ᱴᱷᱤᱠ ᱜᱮᱭᱟ, ᱟᱢ ᱫᱚ ᱞᱟᱹᱭ ᱵᱟᱝ ᱦᱩᱭᱩᱜ ᱛᱟᱢᱟ, ᱤᱧ ᱜᱤᱧ ᱞᱟᱹᱭ ᱮᱫᱟ᱾" ᱢᱤᱫ ᱜᱷᱟᱹᱲᱤᱡ ᱛᱷᱤᱨ ᱧᱚᱜ ᱠᱟᱛᱮᱭ ᱞᱟᱹᱭ ᱠᱮᱫᱟ, "ᱤᱧ ᱫᱚ ᱩᱱᱤᱴᱟᱜ, ᱡᱟᱦᱟᱸᱭ ᱜᱳᱞᱟᱯᱤ ᱨᱚᱝ ᱨᱮᱭᱟᱜ ᱮ ᱦᱚᱨᱚᱜ ᱟᱠᱟᱫᱟ᱾" "ᱟᱪᱪᱷᱟ, ᱛᱟᱹᱭ ᱜᱮ ᱛᱚᱵᱮ," ᱨᱟᱢᱩᱭ ᱞᱟᱹᱭ ᱠᱮᱫᱟ᱾ "ᱛᱟᱦᱞᱮ ᱱᱚᱰᱮ ᱜᱮᱞᱟᱝ ᱛᱤᱸᱜᱩ ᱦᱟᱛᱟᱲᱚᱜᱼᱟ ᱥᱮ ᱪᱮᱫ? ᱩᱱᱠᱤᱱ ᱠᱤᱱ ᱦᱮᱡ ᱦᱚᱪᱚᱣᱟᱱ᱾" "ᱵᱟᱝ ᱭᱟ, ᱩᱱᱠᱤᱱ ᱟᱞᱚᱠᱤᱱ ᱵᱩᱡᱽ ᱢᱟ, ᱟᱞᱟᱝ ᱩᱱᱠᱤᱱ ᱞᱟᱝ ᱛᱟᱺᱜᱤ ᱟᱠᱟᱫ ᱠᱤᱱᱟ᱾ ᱵᱚᱨᱚᱝ ᱪᱚᱞᱚ, ᱵᱟᱹᱭ ᱵᱟᱹᱭ ᱛᱮᱞᱟᱝ ᱛᱟᱲᱟᱢ ᱦᱟᱛᱟᱲᱟ᱾" ᱟᱫᱚ ᱛᱷᱩᱛᱤ ᱜᱟᱞᱢᱟᱨᱟᱣ ᱜᱟᱞᱢᱟᱨᱟᱣ ᱛᱮ ᱵᱟᱹᱭ ᱵᱟᱹᱭ ᱛᱮᱠᱤᱱ ᱛᱟᱲᱟᱢ ᱟᱠᱟᱫᱟ᱾ ᱛᱟᱭᱚᱢ ᱥᱮᱫ ᱫᱚ ᱵᱟᱝᱠᱤᱱ ᱠᱚᱭᱚᱜ ᱵᱟᱲᱟᱭᱮᱫᱟ, ᱪᱮᱫᱟᱜ ᱥᱮ ᱩᱱᱠᱤᱱ ᱟᱞᱚᱠᱤᱱ ᱵᱩᱡᱽ ᱢᱟ, ᱟᱹᱠᱤᱱ ᱛᱟᱺᱜᱤ ᱛᱟᱲᱟᱜ ᱨᱮ ᱢᱮᱱᱟᱜ ᱟᱠᱟᱫ ᱠᱤᱱᱟ᱾ ᱛᱚᱵᱮ ᱞᱩᱛᱩᱨ ᱫᱚᱠᱤᱱ ᱵᱤᱫ ᱟᱠᱟᱫᱟ, ᱛᱤᱱᱨᱮ ᱩᱱᱠᱤᱱᱟᱜ ᱨᱚᱲ ᱟᱲᱟᱝ ᱟᱹᱠᱤᱱᱟᱜ ᱥᱩᱨ ᱨᱮ ᱟᱸᱡᱚᱢᱚᱜᱼᱟ᱾ ᱱᱟᱥᱮᱱᱟᱜ ᱥᱟᱺᱜᱤᱧ ᱧᱚᱜ ᱠᱷᱚᱱ ᱜᱮ ᱜᱳᱞᱟᱯᱤ ᱪᱩᱲᱤᱫᱟᱨᱮ ᱦᱚᱦᱚ ᱜᱚᱫ ᱠᱮᱫᱟ, "ᱮ ᱫᱟᱫᱟ, ᱫᱟᱫᱟ, ᱚᱠᱟ ᱛᱮᱵᱤᱱ ᱥᱮᱱ ᱞᱮᱱᱟ?" ᱦᱚᱦᱚ ᱟᱸᱡᱚᱢ ᱛᱮ ᱵᱤᱨᱩ ᱟᱨ ᱨᱟᱢᱩ ᱵᱟᱱᱟ ᱦᱚᱲ ᱜᱮᱠᱤᱱ ᱠᱚᱭᱚᱜ ᱨᱩᱣᱟᱹᱲ ᱠᱮᱫᱟ᱾ ᱧᱮᱞᱮᱭᱟᱠᱤᱱ ᱵᱤᱨᱩ ᱟᱡ ᱦᱚᱯᱚᱱ ᱵᱟ ᱨᱮᱱ ᱠᱩᱲᱤ ᱜᱤᱫᱽᱨᱟᱹ ᱨᱤᱛᱟ ᱟᱨ ᱥᱟᱶᱛᱮᱱᱤᱡ ᱫᱚ ᱦᱟᱛᱚᱢ ᱦᱚᱯᱚᱱ ᱮᱨᱟ ᱨᱚᱱᱤᱛᱟ᱾ ᱨᱤᱛᱟ 4-5 ᱢᱟᱦᱟ ᱞᱟᱦᱟ ᱦᱟᱛᱚᱢ ᱛᱟᱠᱚ ᱴᱷᱮᱱᱮ ᱥᱮᱱ ᱞᱮᱱᱟ᱾ ᱛᱮᱦᱮᱧ ᱦᱟᱛᱚᱢ ᱦᱚᱯᱚᱱ ᱮᱨᱟ ᱥᱟᱶᱛᱮ ᱠᱟᱛᱮ ᱚᱲᱟᱜ ᱮ ᱨᱩᱣᱟᱹᱲ ᱠᱟᱱᱟ᱾ ᱱᱩᱠᱤᱱ ᱧᱮᱞ ᱠᱟᱛᱮ ᱵᱤᱨᱩ ᱟᱨ ᱨᱟᱢᱩ ᱛᱟᱹᱠᱤᱱ ᱮᱱᱟᱱᱟᱜ ᱨᱚᱲ ᱟᱠᱟᱫ ᱥᱮ ᱢᱮᱱ ᱟᱠᱟᱫ ᱠᱟᱛᱷᱟ ᱫᱤᱥᱟᱹ ᱠᱟᱛᱮ ᱞᱟᱡᱟᱣ ᱛᱮᱠᱤᱱ ᱜᱟᱹᱲᱤ ᱢᱚᱞᱚᱝ ᱜᱚᱫ ᱮᱱᱟ᱾